ᱛᱚ ᱦᱚᱸᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱛᱮᱦᱮᱧ ᱫᱚ ᱢᱩᱱᱜᱟᱹ ᱟᱲᱟᱜ ᱞᱮ ᱵᱷᱟᱹᱡᱤ ᱞᱟᱹᱜᱤᱫ ᱞᱮ᱾ ᱦᱚᱸᱜᱼᱚᱭ ᱢᱩᱱᱜᱟᱹ ᱟᱲᱟᱜ ᱟᱨ ᱠᱤᱪᱷᱩ ᱫᱚ ᱥᱟᱞᱟ ᱦᱩᱭ ᱠᱟᱱᱟ᱾ ᱦᱚᱸᱜᱼᱚᱭ ᱢᱟᱱᱮ ᱪᱮᱫ ᱠᱚ ᱢᱮᱛᱟᱜᱼᱟ ᱱᱚᱣᱟ ᱫᱚ, ᱵᱟᱪᱷᱟᱣ ᱦᱩᱭ ᱠᱟᱱᱟ ᱟᱨᱠᱤ, ᱪᱷᱟᱲᱟᱣ ᱠᱟᱫᱟᱞᱮ᱾ ᱟᱫᱚ ᱟᱹᱰᱤ ᱠᱷᱚᱱᱟᱜ ᱢᱩᱱᱜᱟᱹ ᱟᱲᱟᱜ ᱡᱚᱢ ᱵᱟᱝ ᱦᱩᱭ ᱠᱟᱱᱟ᱾ ᱟᱨ ᱜᱚᱜᱚ ᱫᱚ ᱢᱩᱱᱜᱟᱹ ᱟᱲᱟᱜ ᱫᱚ ᱵᱟᱭ ᱡᱚᱢ ᱫᱟᱲᱮᱭᱟᱜ ᱜᱮᱛᱮ ᱢᱟᱥᱮ ᱠᱩᱴᱩ ᱦᱟᱸᱜ ᱱᱚᱣᱟ ᱫᱚ ᱱᱚᱣᱟ ᱨᱤᱧ ᱫᱚᱦᱚᱭᱮᱫᱟ, ᱱᱚᱜᱼᱚ ᱱᱟ ᱰᱚᱜᱽ ᱛᱮᱫ ᱫᱚ, ᱟᱨ ᱥᱟᱠᱟᱢ ᱫᱚᱧ ᱱᱚᱰᱮᱧ ᱫᱚᱦᱚ ᱠᱟᱜ ᱠᱟᱱᱟ᱾ ᱪᱮᱫ ᱠᱟᱹᱢᱤ ᱛᱮ? ᱛᱚ ᱱᱚᱜᱼᱚᱭ ᱛᱚᱨᱟ ᱟᱨ ᱢᱤᱫᱴᱮᱱ ᱱᱚᱜᱼᱚ ᱱᱟ ᱜᱮ ᱢᱮᱱᱟᱜᱼᱟ, ᱱᱤᱭᱟᱹ ᱠᱷᱟᱱ ᱜᱮ ᱪᱷᱟᱲᱟᱣ ᱫᱚ ᱪᱟᱵᱟ ᱟᱠᱟᱱᱟ᱾ ᱛᱚ ᱟᱫᱚ ᱱᱚᱣᱟ ᱜᱮ ᱛᱮᱦᱮᱧ ᱫᱚ ᱱᱚᱣᱟ ᱜᱮᱞᱮ ᱵᱷᱟᱹᱡᱤᱭᱟᱞᱮ ᱟᱨ ᱫᱟᱜ ᱢᱟᱹᱲᱤ᱾ ᱟᱨ ᱜᱚᱜᱚ ᱫᱚ ᱦᱟᱸᱜ ᱵᱟᱭ ᱡᱚᱢ ᱫᱟᱲᱮ ᱜᱮᱭᱟ ᱛᱚ, ᱛᱟᱦᱚᱞᱮ ᱚᱱᱟ ᱦᱚᱛᱮᱡ ᱛᱮ ᱯᱤᱯᱟᱹ ᱞᱮ ᱥᱮᱫᱚᱭᱟᱞᱮ᱾ ᱞᱟᱹᱭ ᱟᱠᱚ ᱯᱤᱯᱟᱹ ᱥᱮᱫᱚ ᱫᱚ ᱟᱹᱰᱤ, ᱢᱟᱱᱮ ᱪᱮᱫ ᱤᱧ ᱞᱟᱹᱭᱟ, ᱦᱮᱞᱫᱤ ᱠᱷᱟᱵᱟᱨ ᱠᱟᱱᱟ᱾ ᱛᱚ ᱚᱱᱟ ᱦᱚᱛᱮᱡ ᱛᱮ ᱯᱤᱯᱟᱹ ᱥᱮᱫᱚ᱾ ᱟᱨ ᱦᱳᱭ, ᱟᱥᱚᱞᱮ ᱡᱚᱛᱚ ᱦᱚᱲ ᱜᱮᱛᱚ ᱟᱞᱮ ᱫᱚ ᱨᱩᱜᱤ ᱜᱮᱭᱟᱞᱮ ᱛᱚ ᱠᱟᱹᱴᱤᱡ ᱫᱚ, ᱟᱫᱚ ᱚᱱᱟ ᱦᱚᱛᱮᱡ ᱛᱮ᱾ ᱟᱨ ᱞᱟᱹᱭ ᱟᱠᱚ ᱱᱚᱣᱟ ᱢᱩᱱᱜᱟᱹ ᱟᱲᱟᱜ ᱡᱚᱢ ᱦᱚᱸ ᱫᱚᱢᱮ ᱫᱚ ᱵᱟᱝ ᱵᱷᱟᱜᱮᱭᱟ, ᱦᱟᱭ ᱯᱨᱮᱥᱟᱨ ᱡᱟᱦᱟᱸᱭ ᱩᱱᱠᱩ ᱜᱮ ᱡᱚᱢ ᱵᱷᱟᱜᱮᱭᱟ, ᱞᱳ ᱯᱨᱮᱥᱟᱨ ᱠᱚᱫᱚ ᱵᱟᱝ᱾ ᱟᱨ ᱤᱧᱟᱹᱜ ᱦᱚᱸ ᱞᱳ ᱯᱨᱮᱥᱟᱨ ᱠᱟᱱ ᱜᱮᱛᱤᱧᱟ, ᱫᱚᱢᱮ ᱵᱚᱦᱚᱜ ᱟᱹᱪᱩᱨᱚᱜ ᱛᱤᱧᱟ᱾ ᱟᱨ ᱪᱮᱫ ᱠᱚ ᱞᱟᱹᱭᱟ, ᱡᱚᱛᱚ ᱦᱚᱲᱟᱜ ᱜᱮ ᱱᱚᱰᱮ, ᱡᱚᱛᱚ ᱦᱚᱲᱟᱜ ᱜᱮ ᱯᱨᱟᱭ ᱞᱮᱠᱟ ᱜᱮ ᱞᱳ ᱯᱨᱮᱥᱟᱨ ᱠᱟᱱ ᱛᱟᱞᱮ ᱜᱮᱭᱟ᱾ ᱛᱚ ᱚᱱᱟ ᱦᱚᱛᱮᱡ ᱛᱮ ᱟᱫᱚ ᱮᱱᱛᱮ ᱨᱮᱦᱚᱸ ᱟᱹᱰᱤ ᱫᱤᱱ ᱠᱷᱚᱱᱟᱜ ᱡᱚᱢ ᱡᱮᱦᱮᱛᱩ ᱵᱟᱝ ᱦᱩᱭ ᱠᱟᱱᱟ, ᱚᱱᱟ ᱦᱚᱛᱮᱡ ᱛᱮ ᱛᱮᱦᱮᱧ ᱫᱚ ᱢᱩᱱᱜᱟᱹ ᱟᱲᱟᱜ ᱜᱮᱞᱮ ᱵᱷᱟᱹᱡᱤ ᱞᱟᱹᱜᱤᱫ ᱞᱮ, ᱟᱨ ᱚᱱᱟᱜᱮ ᱡᱚᱢ ᱦᱩᱭᱩᱜᱼᱟ᱾ ᱚᱠᱚᱭ ᱠᱚ ᱢᱩᱱᱜᱟᱹ ᱟᱲᱟᱜ ᱡᱚᱢ ᱯᱮ ᱠᱩᱥᱤᱭᱟᱜ ᱜᱮᱭᱟ ᱯᱮ, ᱠᱚᱢᱮᱱᱴ ᱠᱟᱛᱮ ᱞᱟᱹᱭᱟᱹᱧ ᱯᱮ, ᱦᱳᱭ ᱥᱮ᱾ ᱤᱧ ᱫᱚ ᱠᱤᱱᱛᱩ ᱫᱚᱢᱮᱧ ᱠᱩᱥᱤᱭᱟᱜ ᱟᱹᱧ᱾ ᱟᱨᱦᱚᱸ ᱞᱟᱹᱭ ᱟᱠᱚ ᱫᱟᱹᱞ ᱟᱨ ᱢᱩᱱᱜᱟᱹ ᱟᱲᱟᱜ ᱨᱟᱥᱮ ᱟᱨᱚ ᱟᱹᱰᱤ ᱡᱳᱨ ᱥᱤᱵᱤᱞᱟ᱾ ᱛᱚ ᱚᱱᱟ ᱦᱟᱸᱜ ᱢᱤᱫ ᱫᱤᱱ ᱜᱚᱜᱚᱧ ᱢᱮᱛᱟᱭᱟ ᱩᱛᱩ, ᱚᱱᱟ ᱦᱚᱸ᱾ ᱟᱨ ᱚᱱᱟ ᱢᱩᱱᱜᱟᱹ ᱟᱲᱟᱜ ᱨᱮ ᱦᱟᱸᱜ ᱠᱟᱹᱴᱤᱡ ᱨᱟᱹᱥᱩᱱ ᱠᱚ ᱢᱮᱥᱟ ᱠᱟᱛᱮ ᱩᱛᱩ ᱞᱮᱠᱷᱟᱱ ᱱᱚᱣᱟ ᱦᱚᱸ ᱵᱮᱯᱚᱠ ᱥᱤᱵᱤᱞᱟ᱾ ᱤᱧ ᱫᱚ ᱱᱚᱝᱠᱟ ᱢᱩᱱᱜᱟᱹ ᱟᱲᱟᱜ ᱠᱚ ᱟᱛᱮ ᱜᱮ ᱫᱟᱠᱟᱧ ᱡᱚᱢ ᱫᱟᱲᱮᱭᱟᱜᱼᱟ, ᱠᱟᱨᱚᱱ ᱤᱧ ᱫᱚ ᱚᱱᱟ ᱞᱟᱹᱜᱤᱫ ᱠᱳᱱᱳ ᱨᱟᱥᱮ ᱩᱛᱩ ᱨᱮᱱᱟᱜ ᱦᱚᱸ ᱫᱚᱨᱠᱟᱨ ᱵᱟᱝ ᱦᱩᱭᱩᱜ ᱛᱤᱧᱟᱹ, ᱠᱟᱨᱚᱱ ᱩᱱᱟᱹᱜ ᱤᱧ ᱠᱩᱥᱤᱭᱟᱜᱼᱟ ᱱᱚᱝᱠᱟ ᱟᱲᱟᱜ ᱠᱚ, ᱟᱹᱞᱩ ᱥᱤᱯᱤ ᱠᱚ, ᱛᱟᱨᱯᱚᱨᱮ ᱢᱟᱱᱮ ᱤᱧ ᱫᱚ ᱚᱱᱟ ᱥᱤᱯᱤ ᱡᱤᱱᱤᱥ ᱠᱚ, ᱵᱷᱟᱡᱟ ᱵᱷᱩᱡᱤ ᱡᱤᱱᱤᱥ ᱠᱚᱜᱮ ᱡᱟᱹᱥᱛᱤᱧ ᱠᱩᱥᱤᱭᱟᱜᱼᱟᱹᱧ᱾ ᱵᱮᱸᱜᱟᱲ ᱵᱷᱟᱹᱡᱤ, ᱵᱮᱸᱜᱟᱲ ᱥᱤᱯᱤ, ᱱᱚᱣᱟ ᱠᱚᱜᱮ ᱡᱟᱹᱥᱛᱤᱧ ᱠᱩᱥᱤᱭᱟᱜᱼᱟ᱾ ᱛᱚ ᱚᱱᱟ ᱦᱚᱛᱮᱡ ᱛᱮ ᱛᱮᱦᱮᱧ ᱫᱚ ᱥᱟᱰᱮᱱᱞᱤ ᱯᱞᱮᱱ ᱡᱮ ᱪᱚᱞᱚ ᱛᱮᱦᱮᱧ ᱫᱚ ᱢᱩᱱᱜᱟᱹ ᱟᱲᱟᱜ ᱵᱚᱱ ᱩᱛᱩᱭᱟ, ᱵᱷᱟᱹᱡᱤᱭᱟᱵᱚᱱ᱾ ᱛᱚ ᱚᱱᱟ ᱦᱚᱛᱮᱡ ᱛᱮ ᱢᱩᱱᱜᱟᱹ ᱟᱲᱟᱜ ᱜᱚᱜᱚᱭ ᱟᱹᱜᱩ ᱟᱠᱟᱫ ᱞᱮᱭᱟ᱾ ᱛᱟᱨᱯᱚᱨᱮ ᱤᱧ, ᱵᱩᱱᱩ, ᱠᱩᱴᱞᱩ ᱟᱞᱮ ᱢᱮᱥᱟ ᱠᱟᱛᱮ ᱱᱚᱣᱟ ᱞᱮ ᱪᱷᱟᱲᱟᱣ ᱠᱮᱫᱟᱞᱮ᱾ ᱟᱫᱚ ᱱᱚᱜᱼᱚᱭ ᱢᱤᱫᱴᱟᱝ ᱜᱮ ᱵᱟᱹᱠᱤ ᱢᱮᱱᱟᱜ ᱛᱤᱧ ᱛᱮ ᱦᱟᱯᱮ ᱠᱟᱹᱴᱤᱡ ᱟᱯᱮ ᱥᱟᱞᱟᱜ ᱤᱧ ᱥᱮᱭᱟᱨᱟ, ᱟᱯᱮ ᱦᱚᱸᱛᱚ ᱵᱟᱲᱟᱭ ᱫᱚᱨᱠᱟᱨ ᱠᱟᱱᱟ ᱥᱮ᱾ ᱛᱚ ᱚᱱᱟ ᱦᱚᱛᱮᱡ ᱛᱮ ᱠᱚᱢᱮᱱᱴ ᱠᱟᱛᱮ ᱟᱯᱮ ᱦᱚᱸ ᱞᱟᱹᱭ ᱯᱮ ᱚᱠᱚᱭ ᱠᱚ ᱢᱩᱱᱜᱟᱹ ᱟᱲᱟᱜ ᱡᱚᱢ ᱯᱮ ᱠᱩᱥᱤᱭᱟᱜᱼᱟ ᱯᱮ᱾ ᱟᱞᱮ ᱫᱚ, ᱤᱧ ᱫᱚ ᱵᱤᱥᱮᱥ ᱠᱚᱨᱮ ᱫᱚᱢᱮ ᱡᱚᱢᱤᱧ ᱠᱩᱥᱤᱭᱟᱜᱼᱟᱹᱧ᱾ ᱛᱚ ᱴᱷᱤᱠ ᱜᱮᱭᱟ, ᱛᱟᱦᱚᱞᱮ ᱪᱚᱞᱚ ᱩᱛᱩ ᱞᱮᱜᱮᱞᱮ ᱟᱨ ᱡᱚᱢ ᱡᱚᱠᱷᱚᱡ ᱤᱧ ᱞᱟᱹᱭ ᱟᱯᱮᱭᱟᱹᱧ ᱦᱟᱸᱜ ᱪᱮᱫ ᱞᱮᱠᱟ ᱥᱤᱵᱤᱞ ᱠᱟᱱᱟ, ᱴᱷᱤᱠ ᱜᱮᱭᱟ?